ᱦᱩᱭ ᱠᱟᱱᱟ᱾ ᱡᱮᱞᱮᱠᱟ ᱵᱚᱰᱤ ᱨᱮᱱᱟᱜ ᱥᱤᱪᱩᱭᱮᱥᱚᱱ ᱛᱟᱦᱮᱸ ᱞᱮᱱᱟ, ᱴᱮᱸᱜᱚᱡ ᱛᱮ ᱟᱨ ᱨᱟᱰ ᱛᱮ ᱢᱟᱜ ᱠᱚ ᱛᱟᱦᱮᱸ ᱞᱮᱱᱟ ᱪᱤᱠᱷᱱᱟᱹ, ᱟᱞᱮ ᱦᱚᱸᱞᱮ ᱧᱮᱞ ᱞᱮᱫ ᱜᱮᱭᱟ᱾ ᱛᱚ ᱜᱟᱛᱮ ᱠᱚ, ᱵᱟᱨ ᱯᱮ ᱫᱤᱱ ᱞᱟᱦᱟᱨᱮ ᱢᱤᱫᱴᱮᱱ ᱱᱚᱝᱠᱟᱱᱟᱜ ᱜᱷᱚᱴᱚᱱᱟ ᱵᱚᱱ ᱧᱮᱞ ᱧᱟᱢ ᱞᱮᱫᱟ, ᱡᱟᱦᱟᱸ ᱫᱚ ᱢᱤᱫ ᱫᱤᱱ ᱛᱮ ᱥᱮ ᱢᱮᱛᱟᱜ ᱢᱮ ᱢᱤᱫ ᱧᱤᱫᱟᱹ ᱛᱮ ᱯᱮᱭᱟ ᱠᱚᱲᱟ ᱠᱚ ᱜᱚᱡ ᱞᱮᱫ ᱠᱚᱣᱟ᱾ ᱟᱨ ᱜᱚᱡ ᱠᱟᱛᱮ ᱠᱚ ᱜᱤᱰᱤ ᱞᱮᱫ ᱠᱚᱣᱟ, ᱡᱟᱦᱟᱸ ᱫᱚ ᱴᱨᱮᱱ ᱯᱟᱴᱨᱤ ᱟᱲᱮ ᱨᱮᱠᱚ ᱜᱤᱰᱤ ᱞᱮᱫ ᱠᱚᱣᱟ, ᱡᱟᱦᱟᱸ ᱫᱚ ᱚᱱᱟᱨᱮ ᱵᱟᱰᱟᱭ ᱧᱟᱢ ᱮᱱᱟ ᱡᱮ ᱱᱩᱠᱩ ᱫᱚ ᱴᱨᱮᱱ ᱯᱟᱴᱨᱤ ᱛᱮᱠᱚ ᱜᱚᱡ ᱟᱠᱟᱱᱟ᱾ ᱢᱮᱱᱠᱷᱟᱱ ᱜᱟᱛᱮ ᱠᱚ, ᱥᱟᱹᱨᱤ ᱠᱟᱛᱷᱟ ᱫᱚ ᱱᱚᱣᱟ ᱠᱟᱱ ᱜᱮᱭᱟ ᱡᱮ ᱱᱩᱠᱩ ᱫᱚ ᱴᱨᱮᱱ ᱯᱟᱴᱨᱤ ᱛᱮᱫᱚ ᱵᱟᱠᱚ ᱜᱚᱡ ᱟᱠᱟᱱᱟ, ᱡᱟᱦᱟᱸ ᱫᱚ ᱱᱩᱠᱩ ᱵᱟᱵᱞᱩ ᱥᱚᱨᱮᱱ ᱡᱟᱦᱟᱸ ᱠᱩᱲᱤ ᱥᱟᱶᱛᱮ ᱜᱟᱞᱢᱟᱨᱟᱜ ᱠᱟᱱ ᱛᱟᱦᱮᱸᱫ, ᱟᱨ ᱩᱱᱤ ᱠᱩᱲᱤ ᱜᱮ ᱯᱩᱨᱟᱹ ᱯᱨᱤ ᱯᱞᱟᱱᱤᱝ ᱠᱟᱛᱮ ᱜᱚᱡ ᱦᱚᱪᱚ ᱟᱠᱟᱫ ᱠᱚᱣᱟ᱾ ᱟᱨ ᱜᱚᱡ ᱦᱚᱪᱚ ᱠᱟᱛᱮ ᱚᱱᱟ ᱴᱨᱮᱱ ᱯᱟᱴᱨᱤ ᱥᱮᱫ ᱨᱮ ᱜᱤᱰᱤ ᱦᱚᱪᱚ ᱟᱠᱟᱫ ᱠᱚᱣᱟ᱾ ᱛᱚ ᱜᱟᱛᱮ ᱠᱚ, ᱪᱮᱫ ᱠᱟᱱᱟ ᱥᱟᱹᱨᱤ ᱠᱟᱛᱷᱟ? ᱫᱮᱞᱟ ᱟᱯᱮ ᱠᱚ ᱛᱟᱞᱟᱨᱮ ᱱᱚᱣᱟ ᱠᱚᱞ ᱨᱮᱠᱚᱨᱰᱤᱝ ᱵᱚᱱ ᱟᱸᱡᱚᱢ ᱠᱟᱜ ᱞᱮᱜᱮ ᱟᱨ ᱵᱚᱱ ᱵᱟᱰᱟᱭ ᱠᱟᱜ ᱞᱮᱜᱮ᱾ ᱡᱮᱭᱥᱮ ᱠᱤ ᱵᱚᱱ ᱵᱟᱲᱟᱭ ᱠᱟᱱ ᱜᱟᱛᱮ ᱠᱚ, ᱱᱩᱠᱩ ᱯᱮᱭᱟ ᱠᱚᱲᱟ ᱩᱱᱠᱩ ᱠᱚ ᱪᱟᱞᱟᱣ ᱞᱮᱱᱟ, ᱟᱨ ᱪᱟᱞᱟᱣ ᱚᱠᱛᱮ ᱚᱸᱰᱮ ᱩᱱᱠᱩ ᱠᱩᱲᱤᱭᱟᱜ ᱱᱤᱱᱟᱹᱜ ᱢᱟᱨᱟᱝ ᱯᱞᱟᱱᱤᱝ ᱛᱟᱦᱮᱸ ᱠᱟᱱᱟ, ᱱᱤᱱᱟᱹᱜ ᱢᱟᱨᱟᱝ ᱯᱞᱟᱱᱤᱝ ᱛᱟᱦᱮᱸ ᱠᱟᱱᱟ, ᱡᱟᱦᱟᱸ ᱫᱚ ᱫᱮᱞᱟ ᱚᱱᱟ ᱠᱚᱞ ᱨᱮᱠᱚᱨᱰᱤᱝ ᱵᱚᱱ ᱟᱸᱡᱚᱢ ᱠᱟᱜ ᱞᱮᱜᱮ ᱟᱨ ᱡᱚᱛᱚ ᱠᱟᱛᱷᱟ ᱵᱚᱱ ᱵᱟᱰᱟᱭ ᱠᱟᱜ ᱞᱮᱜᱮ᱾ ᱛᱚ ᱠᱚᱱᱴᱮᱠᱴ ᱠᱮᱫ ᱞᱮᱠᱷᱟᱱ ᱯᱷᱤᱨ ᱯᱷᱳᱴᱳ ᱠᱚᱭ ᱵᱷᱮᱡᱟ ᱠᱮᱫ ᱠᱷᱟᱱ ᱞᱮ ᱩᱨᱩᱢ ᱠᱮᱫ ᱠᱚᱣᱟᱞᱮ, ᱱᱩᱠᱩ ᱢᱟ ᱟᱞᱮ ᱴᱷᱮᱱ ᱨᱮᱱ ᱠᱚᱲᱟ ᱠᱟᱱ ᱜᱮᱠᱚ᱾ ᱚᱱᱛᱮ ᱨᱮᱜᱮ ᱠᱚ ᱛᱟᱦᱮᱸ ᱞᱮᱱᱟ, ᱢᱤᱫᱴᱟᱝ ᱯᱟᱨᱴᱤ ᱛᱟᱦᱮᱸ ᱞᱮᱱ ᱛᱟᱞᱮᱭᱟ, ᱠᱟᱹᱴᱤᱡ ᱪᱷᱳᱴᱟ ᱢᱳᱴᱟ ᱟᱹᱛᱩ ᱨᱮᱱᱟᱜ ᱡᱚᱢ ᱧᱩ, ᱢᱟᱱᱮ ᱠᱳᱱᱳ ᱚᱱᱠᱟ ᱯᱨᱳᱜᱨᱟᱢ ᱛᱟᱦᱮᱸ ᱠᱟᱱᱟ᱾ ᱟᱪᱪᱷᱟ᱾ ᱢᱟᱹᱡᱷᱤ ᱢᱟᱯᱟᱡᱷᱤ ᱠᱚ ᱡᱮᱛᱮ ᱠᱚ ᱥᱮᱞᱮᱫ ᱞᱮᱱᱟ, ᱚᱱᱟ ᱡᱚᱢ ᱧᱩ ᱠᱮᱫᱟ ᱠᱚ᱾ ᱚᱸᱰᱮ ᱜᱮ ᱟᱫᱚ ᱚᱱᱠᱟ ᱤᱥᱤᱱ ᱵᱟᱥᱟᱝ ᱵᱟᱲᱟᱭ ᱛᱮ ᱟᱹᱭᱩᱵ ᱧᱚᱜ ᱮᱱᱟ, ᱛᱚ ᱚᱸᱰᱮ ᱜᱮ ᱱᱩᱠᱩ ᱜᱤᱫᱟᱹᱨ ᱡᱟᱦᱟᱸ ᱠᱚ ᱛᱟᱦᱮᱸ ᱞᱮᱱᱟ, ᱢᱟᱱᱮ ᱢᱟᱡᱟᱠ ᱢᱟᱡᱟᱠ ᱨᱮ ᱚᱱᱠᱟ ᱜᱮ ᱜᱟᱞᱢᱟᱨᱟᱣ ᱵᱟᱲᱟᱜ ᱠᱟᱱ ᱛᱟᱦᱮᱸᱫ ᱠᱚ ᱮᱭᱥᱮ ᱜᱮ, ᱛᱚ ᱫᱩᱲᱩᱵ ᱟᱠᱟᱱ ᱛᱟᱦᱮᱸᱫ ᱠᱚ, ᱢᱟᱱᱮ ᱠᱚᱲᱟ ᱠᱚᱲᱟ ᱠᱚ ᱵᱷᱤᱱᱟᱹ ᱨᱮ᱾ ᱛᱚ ᱩᱱ ᱨᱮᱜᱮ ᱩᱱᱤ ᱠᱚᱲᱟ ᱴᱷᱮᱱ ᱯᱷᱳᱱ ᱦᱤᱡᱩᱜ ᱠᱟᱱ ᱛᱟᱦᱮᱸᱫᱼᱟ ᱜᱷᱟᱹᱲᱤ ᱜᱷᱟᱹᱲᱤ᱾ ᱛᱚ ᱯᱷᱳᱱ ᱦᱤᱡᱩᱜ ᱠᱟᱱ ᱛᱟᱦᱮᱸᱫ, ᱛᱚ ᱠᱩᱞᱤ ᱠᱮᱫᱮᱭᱟᱠᱚ ᱠᱤ ᱪᱮᱫ ᱵᱟᱲᱮ ᱯᱷᱳᱱ ᱦᱤᱡᱩᱜ ᱠᱟᱱᱟ? ᱛᱚ ᱢᱮᱱ ᱠᱮᱫᱟᱭ, "ᱵᱟᱝ, ᱩᱱᱤ ᱠᱩᱲᱤᱭᱟᱜ ᱯᱷᱳᱱ ᱠᱟᱱᱟ", ᱚᱱᱠᱟ ᱠᱮᱫᱟᱭ᱾ ᱛᱚ ᱯᱷᱤᱨ ᱯᱷᱳᱱ ᱮᱫᱟᱭ, ᱧᱟᱯᱟᱢ ᱮ ᱦᱚᱦᱚᱭᱮᱫᱟ, ᱦᱚᱦᱚᱣᱟᱹᱧ ᱠᱟᱱᱟ ᱚᱱᱠᱟ᱾ ᱤᱱᱟᱹᱜ ᱠᱚ ᱟᱸᱡᱚᱢ ᱠᱮᱫᱮᱭᱟ᱾ ᱵᱟᱵᱩᱨᱟᱢ ᱢᱮᱱᱟᱭᱟ, ᱩᱱᱤ ᱟᱡ ᱫᱟᱫᱟ ᱫᱚ 12 ᱵᱟᱡᱮ ᱫᱷᱟᱹᱵᱤᱡ, 12 ᱵᱟᱡᱮ ᱠᱚᱞ ᱞᱮᱫᱟᱭ, 12 ᱵᱟᱡᱮ 13 ᱭᱟ 14 ᱢᱤᱱᱤᱴ ᱫᱷᱟᱹᱵᱤᱡ ᱩᱱᱨᱮ ᱠᱚᱞ ᱞᱮᱫᱟᱭ᱾ ᱟᱨᱳᱯᱤ ᱞᱟᱹᱜᱤᱫ ᱫᱚ ᱯᱷᱮᱨ FIR ᱠᱚᱫᱚ ᱱᱚᱛᱮ ᱠᱷᱚᱱ ᱦᱩᱭ ᱠᱟᱱᱟ, FIR ᱦᱩᱭ ᱠᱟᱱᱟ, ᱯᱩᱞᱤᱥ ᱯᱟᱨ ᱜᱮ ᱰᱤᱯᱮᱱᱰ ᱮᱫᱟ ᱚᱱᱟ ᱫᱚ, ᱠᱤ ᱛᱤᱱᱟᱹᱜ ᱡᱚᱞᱫᱤ ᱥᱟᱵ ᱠᱚᱣᱟ ᱵᱟᱭ ᱥᱟᱵ ᱠᱚᱣᱟ᱾ ᱞᱮᱠᱤᱱ ᱟᱵᱷᱤ ᱛᱟᱠ ᱨᱮᱱᱟᱜ ᱡᱟᱦᱟᱸ ᱥᱩᱪᱱᱟ ᱦᱮᱱᱟᱜᱼᱟ ᱟᱞᱮ, ᱢᱟᱱᱮ ᱟᱨᱳᱯᱤ ᱫᱚ ᱢᱟᱱᱮ ᱥᱟᱵ ᱟᱠᱟᱫ ᱠᱚ ᱪᱚᱝ ᱠᱚ ᱵᱟᱝ ᱪᱚᱝ, ᱠᱩᱞᱤᱭᱮᱫ ᱠᱚ ᱠᱷᱟᱡ ᱞᱮ ᱵᱟᱠᱚ ᱞᱟᱹᱭ ᱮᱫᱟ᱾ ᱚᱱᱟ ᱟᱫᱷᱟᱨ ᱯᱟᱨ ᱛᱮ ᱠᱩᱲᱤ ᱦᱚᱸ, ᱠᱩᱲᱤ ᱭᱟ ᱯᱷᱤᱨ ᱚᱱᱟ ᱵᱤᱨᱩᱫᱷᱤ ᱟᱨᱳᱯᱤ ᱦᱮᱱᱟᱜ ᱠᱚᱣᱟ ᱦᱟᱸᱜ, ᱦᱩᱭ ᱥᱟᱠᱟᱜ ᱠᱟᱱᱟ ᱩᱱᱠᱩ ᱵᱮᱯᱟᱨ ᱨᱮ ᱢᱟᱱᱮ ᱡᱚᱞᱫᱤ ᱜᱮ ᱮᱠᱥᱚᱱ ᱦᱟᱛᱟᱣ ᱦᱩᱭᱩᱜᱼᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ ᱡᱟᱦᱟᱸ ᱫᱚ ᱵᱟᱵᱞᱩ ᱥᱚᱨᱮᱱ ᱡᱟᱦᱟᱸ ᱠᱩᱲᱤ ᱥᱟᱶᱛᱮ ᱜᱟᱞᱢᱟᱨᱟᱜ ᱠᱟᱱ ᱛᱟᱦᱮᱸᱫ ᱟᱨ ᱩᱱᱤ ᱠᱩᱲᱤᱭᱟᱜ ᱢᱟᱥᱴᱟᱨ ᱢᱟᱭᱤᱱᱰ ᱫᱤᱢᱟᱜᱽ ᱵᱚᱱ ᱧᱮᱞᱮᱫ ᱛᱟᱭᱟ, ᱡᱟᱦᱟᱸ ᱫᱚ ᱛᱤᱱᱟᱹᱜ ᱛᱮᱡᱽ ᱫᱤᱢᱟᱜᱽ ᱠᱟᱱ ᱛᱟᱭᱟ᱾ ᱪᱮᱫᱟᱜ ᱥᱮ ᱵᱟᱲᱟᱭ ᱫᱟᱲᱮᱭᱟᱜ ᱠᱟᱱᱟ ᱵᱚᱱ, ᱡᱟᱦᱟᱸ ᱫᱚ ᱩᱱᱤ ᱵᱟᱵᱞᱩ ᱥᱚᱨᱮᱱ ᱡᱟᱦᱟᱸᱭ ᱜᱟᱞᱢᱟᱨᱟᱣ ᱠᱟᱱ ᱛᱟᱦᱮᱸᱫ, ᱵᱟᱵᱞᱩ ᱥᱚᱨᱮᱱ ᱜᱚᱡ ᱨᱮᱭᱟᱜ ᱛᱟᱦᱮᱸ ᱠᱟᱱᱟ, ᱢᱮᱱᱠᱷᱟᱱ ᱩᱱᱤ ᱥᱟᱶᱛᱮ ᱡᱟᱦᱟᱸ ᱠᱤᱱ ᱪᱟᱞᱟᱣ ᱞᱮᱱᱟ ᱵᱟᱱᱟᱨ, ᱩᱱᱠᱤᱱ ᱦᱚᱸ ᱵᱟᱱᱟᱨ ᱨᱮ ᱜᱚᱡ ᱦᱚᱪᱚ ᱠᱮᱫ ᱠᱤᱱᱟ᱾ ᱛᱚ ᱵᱟᱰᱟᱭ ᱫᱟᱲᱮᱭᱟᱜ ᱠᱟᱱᱟ ᱵᱚᱱ ᱱᱩᱭ ᱠᱩᱲᱤᱭᱟᱜ ᱫᱤᱢᱟᱜᱽ ᱥᱮ ᱱᱩᱭ ᱠᱩᱲᱤᱭᱟᱜ ᱫᱤᱢᱟᱜᱽ ᱛᱤᱱᱟᱹᱜ ᱞᱟᱥᱮᱨ ᱛᱟᱭᱟ᱾ ᱱᱚᱣᱟ ᱵᱷᱤᱰᱤᱭᱳ ᱵᱚᱱ ᱧᱮᱞ ᱠᱮᱫ, ᱱᱚᱣᱟ ᱵᱷᱤᱰᱤᱭᱳ ᱧᱮᱞ ᱠᱟᱛᱮ ᱵᱚᱱ ᱵᱟᱲᱟᱭ ᱫᱟᱲᱮᱭᱟᱜ ᱠᱟᱱᱟ, ᱡᱟᱦᱟᱸ ᱫᱚ ᱟᱡ ᱨᱮᱱ ᱡᱟᱦᱟᱸᱭ ᱜᱟᱛᱮ ᱛᱟᱦᱮᱸ ᱠᱟᱱᱟ ᱩᱱᱤ ᱢᱟ ᱴᱷᱤᱠ ᱜᱮᱭᱟ, ᱢᱮᱱᱠᱷᱟᱱ ᱥᱟᱶ ᱥᱟᱶᱛᱮ ᱱᱩᱠᱤᱱ ᱴᱟᱜ ᱠᱚᱲᱟ ᱦᱚᱸ ᱡᱟᱦᱟᱸ ᱠᱤᱱ ᱪᱟᱞᱟᱣ ᱞᱮᱱ, ᱩᱱᱠᱤᱱ ᱴᱟᱜ ᱠᱚᱲᱟ ᱦᱚᱸᱭ ᱜᱚᱡ ᱦᱚᱪᱚ ᱠᱮᱫ ᱠᱤᱱᱟ᱾ ᱡᱟᱦᱟᱸ ᱠᱚᱞ ᱨᱮᱠᱚᱨᱰᱤᱝ ᱵᱚᱱ ᱟᱸᱡᱚᱢ ᱠᱮᱫ ᱟᱨ ᱱᱚᱣᱟ ᱠᱚᱞ ᱨᱮᱠᱚᱨᱰᱤᱝ ᱟᱸᱡᱚᱢ ᱠᱟᱛᱮ ᱡᱚᱛᱚ ᱠᱟᱛᱷᱟ ᱵᱚᱱ ᱵᱟᱲᱟᱭ ᱠᱮᱫᱟ᱾ ᱛᱚ ᱱᱚᱣᱟ ᱠᱟᱹᱴᱤᱡ ᱢᱟᱪᱷᱟ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱞᱮᱫᱟ, ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ᱾ ᱱᱚᱝᱠᱟ ᱜᱮ ᱟᱨᱦᱚᱸ ᱤᱱᱯᱷᱚᱨᱢᱮᱴᱤᱵᱷ ᱵᱷᱤᱰᱤᱭᱳ ᱟᱹᱜᱩ ᱛᱮᱧ ᱛᱟᱦᱮᱱ ᱠᱟᱱᱟ᱾ ᱡᱚᱛᱚ ᱠᱚ ᱤᱧ ᱥᱮᱫ ᱠᱷᱚᱱ ᱡᱚᱦᱟᱨ᱾